ᱱᱚᱜᱼᱚᱭ ᱱᱚᱝᱠᱟ ᱜᱮ ᱜᱮᱫ ᱦᱩᱭᱩᱜ ᱠᱟᱱᱟ, ᱪᱮᱫᱟᱜ ᱥᱮ ᱵᱟᱹᱦᱩ ᱠᱚᱫᱚ ᱵᱟᱝ ᱟᱹᱜᱩ ᱦᱩᱭᱩᱜ ᱠᱟᱱᱟ ᱥᱮ, ᱛᱚ ᱚᱱᱟ ᱪᱚᱞᱛᱮ ᱟᱯᱱᱟᱨ ᱛᱮ ᱠᱟᱹᱢᱤ ᱦᱩᱭᱩᱜ ᱠᱟᱱᱟ᱾ ᱵᱟᱹᱦᱩ ᱠᱚᱫᱚ ᱵᱟᱝ ᱟᱹᱜᱩ ᱦᱩᱭᱩᱜ ᱠᱟᱱᱟ ᱥᱮ, ᱛᱚ ᱚᱱᱟ ᱪᱚᱞᱛᱮ ᱟᱯᱱᱟᱨ ᱛᱮ ᱠᱟᱹᱢᱤ ᱦᱩᱭᱩᱜ ᱠᱟᱱᱟ᱾ ᱦᱮᱞᱳ ᱜᱟᱛᱮ ᱠᱚ, ᱥᱟᱱᱟᱢ ᱠᱚᱜᱮ ᱤᱧ ᱥᱮᱫ ᱠᱷᱚᱱ ᱡᱚᱦᱟᱨ᱾ ᱛᱚ ᱥᱟᱱᱟᱢ ᱠᱚᱜᱮ ᱱᱚᱣᱟ ᱢᱤᱫᱴᱟᱝ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱦᱩᱲᱩ ᱜᱮᱫ ᱪᱟᱞᱟᱜ ᱦᱩᱭᱩᱜ ᱠᱟᱱᱟ᱾ ᱛᱚ ᱪᱚᱞᱚ ᱵᱚᱱ, ᱟᱵᱚ ᱦᱚᱸ ᱡᱚᱛᱚ ᱠᱚᱜᱮᱧ ᱫᱮᱠᱷᱟᱣ ᱟᱵᱚᱱ ᱛᱟᱵᱚᱱᱟ ᱠᱤ ᱚᱠᱟ ᱞᱮᱠᱟ ᱜᱮᱫ ᱦᱩᱭᱩᱜ ᱛᱟᱦᱮᱱᱟ᱾ ᱛᱚ ᱪᱚᱞᱚ ᱯᱷᱤᱨ᱾ ᱛᱚ ᱫᱟᱛᱨᱚᱢ ᱠᱚᱫᱚᱧ ᱥᱟᱵ ᱠᱮᱜᱼᱟ ᱟᱨ ᱛᱤᱦᱤᱧ ᱫᱚ ᱠᱩᱞᱦᱤ ᱠᱩᱞᱦᱤ ᱛᱮ ᱪᱟᱞᱟᱜ ᱦᱩᱭᱩᱜᱼᱟ, ᱪᱮᱫᱟᱜ ᱥᱮ ᱠᱩᱞᱦᱤ ᱢᱩᱪᱟᱹᱫ ᱨᱮᱜᱮ ᱠᱷᱮᱛ ᱢᱮᱱᱟᱜ ᱟᱠᱟᱫ ᱛᱟᱞᱮᱭᱟ᱾ ᱛᱚ ᱪᱚᱞᱚ ᱯᱷᱤᱨ ᱛᱚᱵᱮ ᱥᱚᱸᱜᱮ ᱜᱮ ᱡᱚᱛᱚ ᱠᱚᱧ ᱤᱫᱤ ᱛᱚᱨᱟ ᱵᱚᱱ ᱛᱟᱵᱚᱱᱟ᱾ ᱪᱚᱞᱚ ᱛᱚᱵᱮ᱾ ᱛᱚ ᱱᱚᱜᱼᱚᱭ ᱱᱚᱣᱟ ᱫᱚ ᱟᱞᱮ ᱚᱲᱟᱜ ᱦᱩᱭᱱᱟ, ᱦᱳᱭ ᱥᱮ᱾ ᱟᱨ ᱪᱟᱞᱟᱜ ᱦᱩᱭᱩᱜ ᱠᱟᱱᱟ ᱯᱷᱟᱭᱱᱟᱞᱤ᱾ ᱱᱚᱜᱼᱚᱭ ᱛᱟᱞᱮ ᱠᱩᱞᱦᱤ᱾ ᱥᱟᱱᱟᱢ ᱦᱚᱲ ᱱᱚᱣᱟ ᱠᱚᱨᱮ ᱦᱩᱲᱩ ᱠᱚ ᱜᱮᱫ ᱪᱟᱵᱟ ᱟᱠᱟᱜᱼᱟ᱾ ᱟᱞᱮᱭᱟᱜ ᱜᱮ ᱮᱠᱟᱭ ᱢᱮᱱᱟᱜ ᱛᱟᱞᱮᱭᱟ ᱱᱚᱣᱟ ᱠᱚᱨᱮ᱾ ᱛᱚ ᱦᱮᱞᱳ ᱜᱟᱛᱮ ᱠᱚ, ᱯᱷᱟᱭᱱᱟᱞᱤ ᱤᱧ ᱛᱤᱭᱳᱜ ᱪᱩᱠᱟᱹ ᱠᱤᱫᱟᱹᱧ ᱠᱷᱮᱛ᱾ ᱱᱚᱜᱼᱚᱭ ᱯᱮ ᱧᱮᱞ ᱫᱟᱲᱮᱭᱟᱛᱟᱞᱮᱭᱟ ᱠᱷᱮᱛ᱾ ᱟᱨ ᱯᱷᱟᱭᱱᱟᱞᱤ ᱱᱤᱛ ᱫᱚ ᱜᱮᱫ ᱤᱧ ᱥᱴᱟᱨᱴᱟ, ᱛᱷᱚᱲᱟ ᱫᱚᱧ ᱥᱴᱟᱨᱴ ᱪᱩᱠᱟᱹᱣ ᱠᱟᱜᱼᱟ᱾ ᱟᱨ ᱤᱥᱠᱮ ᱵᱟᱫ ᱨᱮ ᱪᱮᱫ ᱞᱮᱠᱟ ᱠᱚ ᱜᱮᱫᱟ, ᱛᱚ ᱜᱮᱫ ᱠᱟᱛᱮ ᱦᱚᱸᱧ ᱫᱮᱠᱷᱟᱣ ᱟᱵᱚᱱ ᱛᱟᱵᱚᱱᱟ᱾ ᱟᱨ ᱚᱱᱟ ᱠᱷᱚᱱ ᱯᱟᱦᱞᱮ ᱨᱮ ᱡᱚᱛᱚ ᱦᱚᱲ ᱴᱷᱮᱱ ᱠᱷᱚᱱ ᱱᱮᱦᱚᱨᱚᱜ ᱠᱟᱱᱟ, ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱨᱦᱚᱸ ᱤᱱᱴᱟᱨᱮᱥᱴᱮᱰ ᱤᱱᱴᱟᱨᱮᱥᱴᱮᱰ ᱵᱷᱤᱰᱤᱭᱳ ᱱᱚᱣᱟ ᱪᱮᱱᱮᱞ ᱨᱤᱧ ᱰᱟᱞᱟ ᱛᱟᱵᱚᱱᱟ᱾ ᱟᱨ ᱟᱹᱰᱤ ᱫᱤᱱ ᱞᱟᱦᱟ ᱠᱷᱚᱱᱟᱜ ᱜᱮ ᱱᱚᱣᱟ ᱪᱮᱱᱮᱞ ᱫᱚ ᱛᱷᱚᱲᱟ ᱤᱧ ᱵᱟᱹᱜᱤ ᱧᱚᱜ ᱟᱠᱟᱫ ᱛᱟᱦᱮᱱᱟ, ᱯᱟᱨ ᱱᱤᱛᱚᱜ ᱫᱚ ᱯᱷᱤᱨ ᱛᱤᱧ ᱥᱴᱟᱨᱴ ᱮᱜᱼᱟ ᱡᱟᱨᱱᱤ, ᱴᱷᱤᱠ ᱟᱪᱷᱮ, ᱦᱳᱭ ᱥᱮ᱾ ᱛᱚ ᱫᱮᱞᱟ ᱛᱚᱵᱮ ᱜᱮᱫ ᱞᱟᱹᱜᱤᱫ ᱵᱚ ᱦᱩᱲᱩ, ᱛᱟᱨ ᱵᱟᱫᱮ ᱵᱟᱹᱠᱤᱭᱟᱜ ᱠᱟᱛᱷᱟ ᱫᱚ ᱦᱩᱭᱩᱜ ᱛᱮᱜᱮ ᱛᱟᱦᱮᱱᱟ᱾ ᱱᱚᱜᱼᱚᱭ ᱱᱚᱝᱠᱟ ᱜᱮ ᱜᱮᱫ ᱦᱩᱭᱩᱜ ᱠᱟᱱᱟ, ᱪᱮᱫᱟᱜ ᱥᱮ ᱵᱟᱹᱦᱩ ᱠᱚᱫᱚ ᱵᱟᱝ ᱟᱹᱜᱩ ᱦᱩᱭᱩᱜ ᱠᱟᱱᱟ ᱥᱮ, ᱛᱚ ᱚᱱᱟ ᱪᱚᱞᱛᱮ ᱟᱯᱱᱟᱨ ᱛᱮᱜᱮ ᱠᱟᱹᱢᱤ ᱦᱩᱭᱩᱜ ᱠᱟᱱᱟ᱾ ᱟᱨ ᱤᱧ ᱮᱠᱟᱭ ᱛᱮᱜᱮ ᱱᱚᱣᱟ ᱠᱷᱮᱛ ᱢᱟᱨᱟᱝ ᱢᱟᱨᱟᱝ ᱤᱧ ᱜᱮᱫ ᱪᱟᱵᱟᱭᱟ᱾ ᱟᱨ ᱟᱯᱮ ᱠᱚᱦᱚᱸᱧ ᱫᱮᱠᱷᱟᱣ ᱟᱵᱚᱱ ᱛᱟᱵᱚᱱᱟ, ᱯᱩᱨᱟᱹ ᱱᱚᱣᱟ ᱵᱷᱤᱰᱤᱭᱳ ᱨᱮ ᱮᱱᱰ ᱛᱟᱠ ᱛᱟᱦᱮᱱ ᱛᱟᱵᱚᱱ ᱯᱮ᱾ ᱛᱚ ᱪᱚᱞᱚ ᱛᱚᱵᱮ᱾ ᱛᱚ ᱜᱟᱛᱮ ᱠᱚ, ᱮᱱᱟᱝ ᱠᱷᱚᱱ ᱤᱧ ᱜᱮᱫ ᱮᱫ ᱛᱟᱦᱮᱱᱟ ᱟᱨ ᱯᱷᱟᱭᱱᱟᱞᱤ ᱤᱧ ᱜᱮᱫ ᱪᱟᱵᱟ ᱠᱮᱜᱼᱟ᱾ ᱧᱮᱞ ᱫᱟᱲᱮᱭᱟᱜᱼᱟ ᱯᱮ, ᱠᱷᱟᱹᱞᱤ ᱢᱤᱫ ᱠᱟᱹᱴᱤᱡ ᱱᱚᱜᱼᱚᱭ ᱱᱚᱰᱮᱧ ᱵᱟᱹᱜᱤ ᱠᱟᱫᱟ᱾ ᱱᱚᱜᱼᱚᱭ ᱛᱷᱚᱲᱟ ᱜᱟᱱ ᱢᱮᱱᱟᱜ ᱠᱟᱫᱟ, ᱱᱚᱣᱟᱧ ᱜᱮᱫ ᱞᱮᱠᱷᱟᱡ ᱜᱮ ᱦᱩᱭᱱᱟ᱾ ᱟᱨ ᱠᱟᱨᱤᱵ ᱮᱱᱟᱝ 10 ᱵᱟᱡᱮ ᱥᱚᱢᱚᱭ ᱠᱷᱚᱱ ᱜᱮᱫ ᱤᱧ ᱥᱴᱟᱨᱴ ᱠᱟᱜ ᱛᱟᱦᱮᱱᱟ ᱟᱨ ᱱᱤᱛᱚᱜ 2 ᱵᱟᱡᱮᱜ ᱠᱟᱱᱟ᱾ ᱛᱚ ᱜᱮᱫ ᱢᱩᱪᱟᱹᱫ ᱦᱩᱭ ᱪᱟᱵᱟ ᱠᱮᱜ ᱟᱹᱧ᱾ ᱛᱚ ᱢᱩᱪᱟᱹᱫ ᱥᱚᱢᱚᱭ ᱨᱮ ᱛᱷᱚᱲᱟ ᱜᱟᱱ ᱢᱮᱱᱟᱜ ᱟᱠᱟᱫᱼᱟ᱾ ᱛᱚ ᱱᱚᱣᱟ ᱦᱚᱸ ᱞᱚᱜᱚᱱᱤᱧ ᱜᱮᱫ ᱦᱚᱫ ᱫᱟ ᱡᱚᱞᱫᱤ ᱧᱚᱜ᱾ ᱛᱷᱚᱲᱟ ᱜᱟᱱ ᱛᱤᱱᱟᱹᱜ ᱜᱟᱱ ᱢᱮᱱᱟᱜᱼᱟ ᱩᱫᱩᱜ ᱯᱮ ᱠᱟᱱ ᱛᱟᱵᱚᱱᱟ, ᱧᱮᱞ ᱯᱮ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱱᱤᱱᱟᱹᱜ ᱵᱷᱳᱨ ᱜᱮ ᱢᱮᱱᱟᱜ ᱟᱠᱟᱫᱼᱟ᱾ ᱟᱨ ᱱᱚᱜᱼᱚᱭ ᱱᱚᱰᱮ ᱫᱟᱛᱨᱚᱢ ᱛᱤᱧ ᱫᱚᱦᱚ ᱟᱠᱟᱫᱟ, ᱠᱤᱭᱩᱠᱤ ᱫᱚᱢᱮᱧ ᱛᱷᱟᱠᱟᱣ ᱞᱮᱱᱟ, ᱦᱳᱭ ᱥᱮ᱾ ᱛᱚ ᱜᱮᱫ ᱜᱚᱫ ᱠᱟᱜ ᱠᱟᱹᱱᱟᱹᱧ ᱱᱚᱣᱟ ᱦᱚᱸ᱾ ᱛᱚ ᱯᱷᱟᱭᱱᱟᱞᱤ ᱜᱟᱛᱮ ᱠᱚᱧ ᱜᱮᱫ ᱪᱟᱵᱟ ᱠᱮᱜᱼᱟ ᱟᱨ ᱱᱤᱛᱚᱜ ᱫᱚ ᱚᱲᱟᱜ ᱪᱟᱞᱟᱜ ᱦᱩᱭᱩᱜᱼᱟ᱾ ᱟᱨ ᱜᱚᱴᱟ ᱫᱤᱱ ᱵᱷᱳᱨ ᱪᱮᱫ ᱜᱮ ᱵᱟᱹᱧ ᱡᱚᱢ ᱠᱟᱜᱼᱟ, ᱚᱱᱠᱟ ᱜᱮ ᱥᱮᱛᱟᱜ ᱠᱷᱚᱱ ᱨᱮᱸᱜᱮᱡ ᱛᱮ ᱢᱤᱱᱟᱹᱧᱟ, 10 ᱵᱟᱡᱮ ᱠᱷᱚᱱ, ᱟᱨ ᱱᱤᱛᱚᱜ 2 ᱵᱟᱡᱮᱜ ᱠᱟᱱᱟ᱾ ᱛᱚ ᱱᱤᱛᱚᱜ ᱚᱲᱟᱜ ᱪᱟᱞᱟᱜ ᱦᱩᱭᱩᱜ ᱠᱟᱱᱟ᱾ ᱟᱨ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱜᱮ ᱢᱮᱱᱟᱜ ᱟᱠᱟᱫ ᱵᱚᱱ ᱛᱟᱵᱚᱱᱟ, ᱛᱚ ᱪᱮᱱᱮᱞ ᱥᱟᱵᱥᱠᱨᱟᱭᱤᱵ ᱛᱟᱵᱚ ᱯᱮ, ᱦᱳᱭ ᱥᱮ᱾ ᱛᱚ ᱢᱟ ᱛᱚᱵᱮ ᱱᱚᱸᱰᱮ ᱜᱮ ᱵᱷᱤᱰᱤᱭᱳᱧ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱵᱮᱲᱟ ᱨᱮ ᱤᱧ ᱥᱮᱫ ᱠᱷᱚᱱ ᱡᱚᱦᱟᱨ᱾